ᱡᱚᱦᱟᱨ ᱥᱟᱱᱛᱟᱲᱤ ᱴᱩᱰᱮ ᱨᱮ, ᱟᱨ ᱤᱧ ᱥᱚᱨᱮᱱ ᱥᱤᱯᱟᱭ᱾ ᱛᱮᱦᱮᱧᱟᱜ ᱢᱤᱫ ᱠᱷᱚᱵᱚᱨ ᱛᱮᱧ ᱥᱮᱴᱮᱨᱱᱟ ᱤᱧ ᱜᱮ ᱥᱚᱨᱮᱱ ᱥᱤᱯᱟᱭ᱾ ᱛᱮᱦᱮᱧ ᱫᱚ ᱟᱹᱰᱤ ᱦᱟᱦᱟᱲᱟ ᱢᱤᱫ ᱠᱷᱚᱵᱚᱨ ᱥᱟᱢᱟᱝ ᱨᱮ ᱦᱤᱡᱩᱜ ᱠᱟᱱᱟ᱾ ᱵᱟᱸᱠᱩᱲᱟ ᱵᱤᱥᱱᱩᱯᱩᱨ ᱰᱷᱮᱸᱜᱟᱥᱳᱞ ᱟᱛᱳ ᱨᱮᱱᱟᱜ ᱢᱤᱫ ᱥᱟᱱᱛᱟᱲ ᱛᱤᱨᱞᱟᱹ, ᱡᱟᱦᱟᱸ ᱫᱚ ᱩᱱᱤ ᱪᱮᱛᱟᱱ ᱨᱮ ᱵᱮᱵᱟᱹᱲᱤᱡ ᱱᱟᱦᱟᱪᱟᱨ ᱦᱩᱭ ᱠᱟᱱᱟ, ᱥᱮ ᱨᱮᱯ ᱥᱮ ᱫᱷᱚᱨᱥᱚᱱ ᱦᱩᱭ ᱠᱟᱱᱟ᱾ ᱟᱹᱰᱤ ᱦᱟᱦᱟᱲᱟ ᱪᱤᱛᱟᱹᱨ᱾ ᱚᱠᱚᱭ ᱚᱠᱟ ᱞᱮᱠᱟᱛᱮ ᱠᱚᱨᱟᱣ ᱠᱟᱜᱼᱟᱭ, ᱱᱤᱭᱟᱹ ᱠᱟᱛᱷᱟ ᱵᱟᱝ ᱥᱟᱢᱟᱝ ᱦᱤᱡᱩᱜ ᱠᱟᱱᱟ᱾ ᱪᱷᱟᱹᱛᱤᱠ ᱥᱮ ᱥᱟᱱᱛᱟᱲ ᱠᱚ ᱱᱤᱭᱟᱹ ᱠᱚ ᱠᱟᱹᱢᱤ ᱠᱟᱫᱟ ᱠᱚ, ᱟᱹᱰᱤ ᱦᱟᱦᱟᱲᱟ᱾ ᱡᱟᱦᱟᱸᱭ ᱜᱮ ᱠᱟᱹᱢᱤ ᱠᱟᱜᱼᱟ ᱠᱚ, ᱱᱩᱠᱩ ᱫᱚ ᱠᱚᱴᱷᱳᱨ ᱠᱷᱚᱱ ᱠᱚᱴᱷᱳᱨᱛᱚᱢᱚ ᱥᱟᱥᱛᱤ ᱞᱟᱹᱠᱛᱤ ᱠᱟᱱ ᱛᱟᱵᱚᱱᱟ᱾ ᱪᱮᱫᱟᱜ ᱥᱮ ᱨᱮᱯ ᱫᱷᱚᱨᱥᱚᱱ ᱥᱟᱶ ᱡᱟᱦᱟᱸᱭ ᱠᱚ ᱠᱚᱨᱟᱣᱟ, ᱱᱩᱠᱩ ᱫᱚ ᱠᱳᱱᱳ ᱡᱟᱹᱛᱤ ᱥᱮ ᱫᱷᱚᱨᱚᱢ ᱨᱮᱱ ᱦᱚᱲ ᱵᱟᱝ ᱠᱚ ᱦᱩᱭ ᱫᱟᱲᱮᱭᱟᱜᱼᱟ᱾ ᱱᱩᱠᱩ ᱫᱚ ᱫᱳᱥᱤ ᱜᱮ ᱫᱳᱥᱤ ᱜᱮ ᱞᱟᱹᱭ ᱜᱟᱱᱚᱜᱼᱟ, ᱟᱨ ᱫᱳᱥᱤᱭᱟᱜ ᱫᱚ ᱠᱚᱴᱷᱳᱨ ᱠᱷᱚᱱ ᱠᱚᱴᱷᱳᱨᱛᱚᱢᱚ ᱥᱟᱥᱛᱤ ᱞᱟᱹᱠᱛᱤ ᱠᱟᱱ ᱛᱟᱭᱟ᱾ ᱱᱤᱛ ᱢᱤᱫ ᱢᱟᱨᱟᱝ ᱠᱟᱛᱷᱟ, ᱡᱟᱦᱟᱸ ᱫᱚ ᱡᱩᱞᱟᱭ ᱨᱮᱱᱟᱝ 8 ᱛᱟᱹᱨᱤᱠᱷ ᱨᱮ ᱱᱤᱭᱟᱹ ᱜᱷᱚᱴᱚᱱᱟ ᱜᱷᱚᱴᱟᱣ ᱠᱟᱱᱟ, ᱥᱟᱢᱟᱝᱚᱜ ᱠᱟᱱᱟ 10 ᱡᱩᱞᱟᱭ᱾ ᱟᱹᱰᱤ ᱦᱟᱦᱟᱲᱟ, ᱵᱟᱨᱥᱤᱧ ᱵᱟᱫᱽ ᱨᱮ ᱱᱤᱭᱟᱹ ᱠᱟᱛᱷᱟ ᱥᱟᱢᱟᱝᱚᱜ ᱠᱟᱱᱟ ᱫᱤᱥᱚᱢ ᱦᱚᱲ ᱛᱟᱞᱟᱨᱮ ᱥᱮ ᱯᱟᱲᱟ ᱯᱩᱲᱥᱤ ᱛᱟᱞᱟᱛᱮ᱾ ᱱᱤᱭᱟᱹ ᱫᱚ ᱥᱟᱢᱟᱝ ᱠᱟᱱᱟ, ᱮᱢᱚᱱ ᱠᱤ ᱦᱚᱥᱯᱤᱴᱟᱞ ᱵᱟᱠᱚ ᱤᱫᱤ ᱠᱟᱫᱮᱭᱟ᱾ ᱵᱟᱨᱥᱤᱧ ᱵᱟᱫᱽ ᱨᱮ ᱦᱚᱥᱯᱤᱴᱟᱞ ᱤᱫᱤ ᱨᱮᱱᱟᱝ ᱵᱮᱵᱚᱥᱛᱷᱟ ᱠᱚ ᱦᱟᱛᱟᱣ ᱮᱫᱟ ᱚᱸᱰᱮᱱ ᱠᱚ ᱥᱛᱷᱟᱱᱤᱭᱚ ᱥᱮ ᱚᱲᱟᱜ ᱦᱚᱲ᱾ ᱱᱤᱭᱟᱹ ᱠᱚ ᱫᱟᱱᱟᱝ ᱥᱮ ᱩᱠᱩ ᱨᱮᱱᱟᱝ ᱪᱮᱥᱴᱟᱭᱮᱫ ᱛᱟᱦᱮᱸ ᱠᱚ, ᱪᱮᱫᱟᱜ, ᱚᱠᱚᱭᱟᱜ ᱦᱩᱢᱠᱤ ᱥᱮ ᱪᱮᱫ ᱛᱟᱞᱟᱛᱮ, ᱱᱤᱭᱟᱹ ᱦᱚᱸ ᱵᱟᱝ ᱵᱟᱰᱟᱭᱚᱜ ᱠᱟᱱᱟ᱾ ᱪᱮᱫᱟᱜ ᱥᱮ ᱵᱟᱨᱥᱤᱧ ᱵᱟᱫᱽ ᱨᱮ ᱡᱚᱠᱷᱚᱱ ᱱᱤᱭᱟᱹ ᱠᱟᱛᱷᱟ ᱫᱤᱥᱚᱢ ᱦᱚᱲ ᱴᱷᱮᱱ ᱦᱤᱡᱩᱜᱼᱟ, ᱱᱚᱰᱮ ᱠᱷᱚᱱ ᱵᱟᱰᱟᱭ ᱦᱟᱛᱟᱣ ᱦᱩᱭᱩᱜ ᱠᱟᱱᱟ ᱡᱮ ᱚᱠᱚᱭᱟᱜ ᱪᱚᱝ ᱪᱟᱯ, ᱵᱟᱝ ᱫᱚ ᱨᱟᱡᱽᱟᱹᱨᱤ, ᱵᱟᱝ ᱫᱚ ᱚᱠᱚᱭᱟᱜ ᱪᱚᱝ ᱡᱮ ᱦᱩᱢᱠᱤ ᱥᱮ ᱵᱚᱛᱚᱨ ᱦᱚᱪᱚ ᱟᱠᱟᱫ ᱠᱚᱣᱟ ᱠᱚ ᱠᱷᱟᱹᱛᱤᱨ ᱵᱟᱨᱥᱤᱧ ᱵᱟᱫᱽ ᱨᱮ ᱱᱤᱭᱟᱹ ᱠᱟᱛᱷᱟ ᱥᱚᱫᱚᱨᱚᱜ ᱠᱟᱱᱟ, ᱯᱩᱞᱤᱥ ᱯᱨᱚᱥᱟᱥᱚᱱᱚᱜ ᱠᱟᱱᱟ, ᱦᱚᱥᱯᱤᱴᱟᱞᱚᱜ ᱠᱟᱱᱟ᱾ ᱡᱟᱦᱟᱸ ᱫᱚ ᱱᱩᱭ ᱡᱟᱦᱟᱸᱭ ᱤᱢᱤᱰᱤᱭᱮᱴᱞᱤ ᱵᱮᱵᱚᱥᱛᱷᱟ ᱦᱟᱛᱟᱣ ᱫᱚᱨᱠᱟᱨ ᱛᱟᱦᱮᱸ ᱠᱟᱱᱟ, ᱡᱮ ᱱᱩᱭ ᱪᱮᱛᱟᱱ ᱨᱮ ᱡᱟᱦᱟᱸ ᱚᱛᱛᱟᱪᱟᱨ ᱥᱮ ᱱᱟᱦᱟᱪᱟᱨ ᱦᱩᱭ ᱠᱟᱱᱟ, ᱱᱩᱭ ᱥᱚᱸᱜᱮ ᱥᱚᱸᱜᱮ ᱢᱮᱰᱤᱠᱮᱞ ᱮᱵᱚᱝ ᱵᱷᱟᱜᱮ ᱢᱟᱱᱮ ᱯᱚᱨᱤᱥᱮᱵᱟ ᱦᱟᱛᱟᱣ ᱞᱟᱹᱠᱛᱤ ᱠᱟᱱ ᱛᱟᱭᱟ, ᱚᱱᱟ ᱥᱩᱵᱤᱫᱷᱟ ᱠᱤᱱᱛᱩ ᱵᱟᱝ ᱦᱩᱭ ᱠᱟᱱᱟ᱾ ᱟᱵᱚ ᱥᱟᱱᱛᱟᱲ ᱥᱮ ᱟᱹᱫᱤᱵᱟᱹᱥᱤ ᱠᱚ ᱱᱤᱭᱟᱹ ᱢᱤᱫᱴᱮᱱ ᱟᱹᱰᱤ ᱢᱟᱱᱮ ᱵᱷᱩᱞ ᱫᱷᱟᱨᱚᱱᱟ ᱠᱟᱱ ᱛᱟᱵᱚᱱᱟ, ᱡᱮ ᱵᱷᱩᱞ ᱨᱮ ᱢᱮᱱᱟᱜ ᱵᱚᱱᱟ ᱥᱮ ᱚᱱᱫᱷᱚᱠᱟᱨ ᱨᱮ ᱢᱮᱱᱟᱜ ᱵᱚᱱᱟ ᱞᱟᱹᱭ ᱜᱟᱱᱚᱜᱼᱟ᱾ ᱪᱮᱫᱟᱜ ᱥᱮ ᱢᱤᱫᱴᱮᱱ ᱡᱟᱦᱟᱱᱟᱜ ᱜᱷᱚᱴᱚᱱᱟ ᱜᱷᱚᱴᱟᱣ ᱞᱮᱱᱠᱷᱟᱱ ᱚᱱᱟ ᱫᱟᱱᱟᱝ ᱟᱵᱚᱱ ᱥᱮ ᱪᱚᱯᱚᱭᱟᱵᱚᱱ, ᱥᱟᱱᱟᱢ ᱥᱟᱢᱟᱝ ᱨᱮ ᱵᱟᱵᱚᱱ ᱟᱹᱜᱩ ᱞᱟᱹᱜᱤᱫᱚᱜ ᱠᱟᱱᱟ᱾ ᱱᱤᱛ ᱟᱹᱰᱤ ᱦᱟᱦᱟᱲᱟ ᱪᱤᱛᱟᱹᱨ, ᱡᱟᱦᱟᱸ ᱫᱚ ᱵᱟᱸᱠᱩᱲᱟ ᱵᱤᱥᱱᱩᱯᱩᱨ ᱰᱷᱮᱸᱜᱟᱥᱳᱞ ᱟᱛᱳ ᱨᱮᱱᱟᱜ᱾ ᱱᱤᱭᱟᱹ ᱫᱚ ᱥᱟᱱᱟᱢ ᱦᱚᱲ ᱱᱚᱰᱮ ᱠᱷᱚᱱ ᱥᱤᱠᱷᱱᱟᱹᱛ ᱦᱟᱛᱟᱣ ᱞᱟᱹᱠᱛᱤ ᱠᱟᱱ ᱛᱟᱵᱚᱱᱟ᱾ ᱡᱟᱦᱟᱸ ᱜᱮ ᱫᱩᱨᱜᱷᱚᱴᱚᱱᱟ ᱜᱷᱚᱴᱟᱣ ᱦᱩᱭ ᱦᱚᱪᱚᱱᱤᱡ, ᱡᱟᱦᱟᱸ ᱜᱮ ᱦᱩᱭᱩᱜ, ᱚᱠᱚᱭ ᱵᱟᱠᱚ ᱟᱥᱚᱜᱼᱟ ᱡᱮ ᱱᱚᱝᱠᱟᱱᱟᱜ ᱜᱷᱚᱴᱚᱱᱟ ᱦᱩᱭ ᱞᱟᱹᱠᱛᱤ ᱠᱟᱱ ᱛᱟᱭᱟ, ᱠᱤᱱᱛᱩ ᱦᱩᱭ ᱞᱮᱱᱠᱷᱟᱱ ᱥᱚᱸᱜᱮ ᱥᱚᱸᱜᱮ ᱤᱢᱤᱰᱤᱭᱮᱴᱞᱤ ᱰᱟᱠᱛᱟᱨ ᱮᱵᱚᱝ ᱯᱩᱞᱤᱥ ᱢᱮᱰᱤᱠᱮᱞ ᱫᱚᱨᱠᱟᱨ ᱠᱟᱱ ᱛᱟᱵᱚᱱᱟ᱾ ᱵᱟᱝᱠᱷᱟᱱ ᱫᱚ ᱱᱤᱭᱟᱹ ᱫᱚ ᱟᱢ ᱡᱟᱦᱟᱸ ᱵᱟᱹᱲᱤᱡ ᱦᱩᱭ ᱠᱟᱱᱟ, ᱛᱚ ᱚᱱᱟ ᱵᱟᱹᱲᱤᱡ ᱪᱟᱯ ᱛᱮ ᱟᱢ ᱪᱮᱛᱟᱱ ᱨᱮ ᱠᱷᱚᱛᱤ, ᱮᱢᱚᱱᱠᱤ ᱡᱤᱣᱤ ᱦᱚᱸ ᱪᱟᱞᱟᱣ ᱫᱟᱲᱮᱭᱟᱜᱼᱟ᱾ ᱱᱤᱭᱟᱹ ᱤᱫᱤ ᱠᱟᱛᱮ ᱚᱸᱰᱮᱱᱤᱡ ᱡᱟᱦᱟᱸᱭ ᱫᱚ ᱵᱟᱸᱠᱩᱲᱟ ᱡᱮᱞᱟ ᱯᱟᱨᱜᱟᱱᱟ ᱥᱟᱢ ᱢᱟᱱᱰᱤ ᱜᱚᱢᱠᱮ ᱥᱟᱶ ᱯᱷᱳᱱ ᱠᱚᱞ ᱛᱮ ᱨᱚᱯᱚᱲ ᱦᱩᱭ ᱠᱟᱱᱟ᱾ ᱱᱤᱭᱟᱹ ᱤᱫᱤ ᱠᱟᱛᱮ ᱪᱮᱫ ᱮ ᱢᱮᱱᱫᱟᱭ, ᱟᱸᱡᱚᱢ ᱟᱵᱚᱱ ᱠᱷᱟᱡ ᱱᱤᱛ ᱫᱚ ᱠᱷᱟᱡ᱾ ᱜᱚᱢᱠᱮ ᱡᱚᱦᱟᱨ ᱜᱮ, ᱥᱟᱱᱛᱟᱞᱤ ᱴᱩᱰᱮ ᱠᱷᱚᱱᱤᱧ ᱢᱮᱱᱫᱟ᱾ ᱟᱨ ᱱᱚᱝᱠᱟ ᱡᱟᱦᱟᱸ ᱜᱷᱚᱴᱚᱱᱟ ᱜᱷᱚᱴᱟᱣ ᱠᱟᱱ ᱛᱟᱵᱚᱱᱟ, ᱚᱱᱟ ᱫᱚ ᱟᱹᱰᱤ ᱵᱟᱹᱲᱤᱡ ᱜᱷᱚᱴᱚᱱᱟ, ᱡᱟᱦᱟᱸ ᱫᱚ 8/7/2025 ᱵᱟᱸᱠᱩᱲᱟ ᱡᱮᱞᱟ ᱵᱤᱥᱱᱩᱯᱩᱨ ᱮᱞᱟᱠᱟ ᱨᱮᱱᱟᱜ ᱰᱷᱮᱸᱜᱟᱥᱳᱞ ᱡᱚᱝᱜᱚᱞ ᱨᱮ ᱡᱟᱦᱟᱸ ᱨᱮ ᱢᱤᱫ ᱢᱟᱨᱟᱝ ᱢᱤᱫᱴᱮᱱ ᱛᱤᱨᱞᱟᱹ, ᱥᱟᱱᱛᱟᱲ ᱛᱤᱨᱞᱟᱹ ᱪᱮᱛᱟᱱ ᱨᱮ ᱱᱟᱦᱟᱪᱟᱨ ᱦᱩᱭ ᱠᱟᱱᱟ᱾ ᱛᱤᱱᱟᱹᱜ ᱥᱟᱹᱨᱤᱭᱟ, ᱪᱮᱫ ᱪᱤᱠᱟᱹ ᱞᱮᱱᱟ? ᱟᱨ ᱯᱟᱨᱜᱟᱱᱟ ᱢᱚᱦᱚᱞ ᱠᱷᱚᱡ ᱱᱤᱛᱚᱝ ᱫᱚᱧ ᱨᱚᱯᱚᱲ ᱠᱟᱱᱟ ᱵᱟᱸᱠᱩᱲᱟ ᱡᱮᱞᱟ ᱯᱟᱨᱜᱟᱱᱟ ᱥᱮᱢ ᱢᱟᱱᱰᱤ ᱜᱚᱢᱠᱮ᱾ ᱯᱳᱭᱞᱳ ᱨᱮ ᱡᱚᱦᱟᱨ ᱜᱮ ᱜᱚᱢᱠᱮ, ᱢᱤᱫ ᱵᱟᱨ ᱠᱟᱛᱷᱟ ᱡᱩᱫᱤ ᱢᱮᱱ ᱛᱟᱵᱚᱱ ᱠᱷᱟᱱ ᱤᱫᱤ ᱠᱟᱛᱮ᱾ ᱦᱮᱸ, ᱡᱚᱦᱟᱨ ᱜᱮ, ᱡᱚᱦᱟᱨ ᱜᱮ᱾ ᱡᱟᱦᱟᱸ ᱵᱤᱥᱱᱩᱯᱩᱨ ᱢᱩᱞᱩᱠ, ᱵᱟᱸᱠᱩᱲᱟ ᱡᱮᱞᱟ ᱵᱤᱥᱱᱩᱯᱩᱨ ᱢᱩᱞᱩᱠ ᱢᱚᱲᱟᱨ ᱚᱧᱪᱚᱞ ᱰᱷᱮᱸᱜᱟᱥᱳᱞ ᱟᱛᱳ ᱨᱮ ᱡᱟᱦᱟᱸ ᱜᱷᱚᱴᱚᱱ, ᱡᱟᱦᱟᱸ ᱫᱚ ᱟᱸᱡᱚᱢᱚᱜ ᱠᱟᱱᱟ, ᱛᱚ ᱟᱸᱡᱚᱢ ᱫᱚ ᱵᱟᱝ, ᱜᱷᱚᱴᱚᱱᱟ ᱠᱟᱱᱟ, ᱡᱟᱦᱟᱸ ᱧᱮᱞ ᱮᱱᱟ ᱱᱚᱣᱟ 8 ᱛᱟᱹᱨᱤᱠᱷ ᱨᱮ, ᱱᱚᱣᱟ ᱦᱳᱲᱳ ᱨᱚᱦᱚᱭ ᱠᱚ ᱪᱟᱞᱟᱣ ᱞᱮᱱᱟ ᱯᱮ ᱦᱚᱲ᱾ ᱚᱸᱰᱮ ᱠᱷᱚᱱ ᱨᱩᱣᱟᱹᱲ ᱡᱚᱠᱷᱟᱡ ᱱᱚᱣᱟ ᱜᱷᱚᱴᱚᱱᱟ ᱫᱚ ᱦᱩᱭ ᱠᱟᱱᱟ, ᱡᱟᱦᱟᱸ ᱟᱸᱡᱚᱢᱚᱜ ᱠᱟᱱᱟ᱾ ᱛᱚ ᱚᱱᱠᱟ ᱞᱮᱠᱟᱛᱮ ᱚᱱᱟ ᱫᱚ 8 ᱛᱟᱹᱨᱤᱠᱷ ᱨᱮ ᱦᱩᱭ ᱠᱟᱱ ᱨᱮᱦᱚᱸ ᱢᱤᱫᱴᱮᱡ ᱜᱷᱚᱴᱚᱱᱟ, ᱩᱱᱤ ᱠᱩᱲᱤ ᱜᱤᱫᱽᱨᱟᱹ ᱟᱹᱭᱩᱵ ᱵᱮᱲᱟ ᱟᱡᱛᱮ ᱨᱩᱣᱟᱹᱲ ᱦᱮᱡ ᱟᱠᱟᱱᱟᱭ᱾ ᱱᱩᱠᱤᱱ ᱟᱨᱚ ᱵᱟᱨ ᱦᱚᱲ ᱠᱩᱲᱤ ᱦᱚᱯᱚᱱ ᱠᱤᱱ ᱛᱟᱦᱮᱱ ᱠᱟᱱᱟ, ᱩᱱᱠᱤᱱ ᱦᱚᱸ ᱚᱲᱟᱜ ᱨᱮᱠᱤᱱ ᱞᱟᱹᱭ ᱞᱮᱠᱷᱟᱱ ᱛᱟᱦᱚᱞᱮ ᱱᱩᱱᱟᱹᱜ ᱱᱟᱦᱟᱪᱟᱨ ᱡᱟᱹᱱᱤᱡ ᱵᱟᱝ ᱦᱩᱭ ᱠᱚᱜᱼᱟ᱾ ᱚᱱᱟ ᱦᱚᱸ ᱱᱚᱝᱠᱟ ᱵᱟᱝ ᱠᱚ ᱵᱟᱲᱟᱭ ᱫᱟᱲᱮ ᱠᱟᱣᱫᱟ᱾ ᱚᱲᱟᱜ ᱨᱮ ᱨᱩᱣᱟᱹᱲ ᱦᱮᱡ ᱠᱟᱛᱮ ᱨᱟᱜ ᱮᱫᱟᱭ ᱟᱨ ᱡᱟᱦᱟᱸ ᱫᱚ ᱠᱩᱞᱤ ᱠᱟᱛᱮ ᱧᱟᱢ ᱟᱠᱟᱱᱟ ᱡᱮ ᱨᱟᱜ ᱮᱫᱟᱭ, ᱵᱟᱭ ᱡᱟᱹᱯᱤᱫ ᱟᱠᱟᱫᱟᱭ, ᱮᱴᱟᱜ ᱦᱟᱱᱟ ᱜᱚᱡ ᱜᱩᱨ ᱨᱮᱭᱟᱜ ᱮ ᱵᱟᱠᱚᱭᱮᱫᱼᱟᱭ᱾ ᱛᱚ ᱚᱱᱟ ᱞᱮᱠᱟᱛᱮ ᱠᱩᱠᱞᱤ ᱠᱩᱠᱞᱤ ᱛᱮ ᱟᱹᱰᱤ ᱛᱮ ᱨᱚᱲ ᱤᱭᱟᱹ ᱠᱟᱛᱮ ᱨᱮᱦᱚᱸ ᱠᱤᱱᱛᱩ ᱱᱚᱣᱟ ᱠᱚ ᱡᱤᱱᱤᱥ ᱫᱚ ᱵᱟᱝ ᱩᱰᱩᱝ ᱠᱟᱱᱟ᱾ ᱟᱞᱮ ᱚᱸᱰᱮ 10 ᱛᱟᱹᱨᱤᱠᱷ ᱨᱮ ᱡᱟᱦᱟᱸ ᱫᱚ ᱟᱠᱚ ᱦᱚᱥᱯᱤᱴᱟᱞ ᱡᱚᱠᱷᱚᱱ ᱠᱚ ᱤᱫᱤ ᱠᱮᱫᱮᱭᱟ, ᱱᱚᱝᱠᱟᱱᱟᱜ ᱠᱤᱪᱷᱩ ᱟᱸᱪ ᱧᱟᱢ ᱮᱱᱟ ᱡᱮ ᱱᱚᱝᱠᱟᱱᱟᱜ ᱠᱤᱪᱷᱩ ᱜᱷᱚᱴᱚᱱᱟ ᱜᱷᱚᱴᱟᱣ ᱟᱠᱟᱱᱟ, ᱥᱮ ᱱᱚᱝᱠᱟ ᱱᱚᱜᱼᱚᱭ ᱰᱟᱠᱛᱟᱨ ᱡᱚᱠᱷᱚᱱᱮ ᱠᱩᱞᱤ ᱠᱩᱞᱤ ᱛᱮ ᱠᱩᱞᱤ ᱩᱰᱩᱝ ᱠᱟᱜᱼᱟᱭ, ᱟᱪᱪᱷᱟ᱾ ᱚᱱᱟ ᱯᱚᱨᱮ ᱜᱮ ᱱᱚᱣᱟ ᱫᱚ ᱱᱟᱦᱟᱜ ᱠᱟᱛᱷᱟ ᱫᱚ ᱢᱤᱫᱴᱮᱡ ᱟᱹᱭᱤᱱ ᱟᱣᱛᱟ ᱨᱮ ᱦᱮᱡ ᱟᱠᱟᱱᱟ᱾ ᱡᱚᱠᱷᱚᱱ ᱜᱮ ᱵᱟᱲᱟᱭ ᱦᱩᱭᱱᱟ, ᱛᱟᱨᱯᱚᱨᱮ ᱜᱮ ᱟᱵᱟᱨ ᱟᱞᱮ ᱦᱚᱸᱞᱮ ᱪᱟᱞᱟᱣᱱᱟ᱾ ᱪᱟᱞᱟᱣ ᱠᱟᱛᱮ ᱜᱟᱞᱢᱟᱨᱟᱣ ᱵᱟᱲᱟ ᱦᱩᱭᱱᱟ ᱡᱮ ᱪᱮᱫ ᱪᱤᱠᱟᱹ ᱞᱮᱱᱟ ᱵᱟᱝ ᱪᱤᱠᱟᱹ ᱞᱮᱱᱟ, ᱱᱤᱝᱠᱟᱹᱱᱟᱜ ᱜᱷᱚᱴᱚᱱᱟ ᱡᱟᱦᱟᱸ ᱫᱚᱧ ᱞᱟᱹᱭ ᱠᱮᱫᱟ᱾ ᱟᱪᱪᱷᱟ᱾ ᱟᱫᱚ ᱫᱩᱠ ᱫᱚ ᱱᱚᱣᱟ ᱜᱮ, ᱱᱚᱜᱼᱚᱭ ᱥᱚᱢᱚᱭ ᱨᱮ ᱟᱵᱚ ᱫᱚ ᱵᱟᱵᱚᱱ ᱞᱟᱹᱭ ᱠᱟᱱᱟ᱾ ᱥᱚᱢᱚᱭ ᱨᱮ ᱡᱟᱦᱟᱸ ᱠᱚᱫᱚ ᱱᱚᱣᱟ ᱫᱚ ᱧᱮᱞ ᱩᱪᱤᱛ ᱠᱟᱱ ᱛᱟᱵᱚᱱᱟ, ᱚᱸᱰᱮ ᱡᱟᱦᱟᱸ ᱠᱚ ᱢᱮᱱᱟᱜ ᱠᱚ ᱛᱟᱵᱚᱱᱟ, ᱯᱟᱥᱟᱯᱟᱥᱤ ᱟᱵᱚ ᱫᱚᱵᱚᱱ ᱛᱟᱦᱮᱱ ᱠᱟᱱᱟ, ᱛᱟᱦᱮᱸ ᱠᱟᱛᱮ ᱯᱟᱥᱟᱯᱟᱥᱤ ᱟᱵᱚ ᱫᱚ ᱛᱟᱦᱮᱱᱟᱵᱚᱱ ᱮᱵᱚᱝ ᱠᱟᱹᱢᱤᱭᱟᱵᱚᱱ ᱠᱟᱹᱢᱤ ᱠᱟᱹᱥᱱᱤ ᱨᱮ᱾ ᱱᱚᱣᱟ ᱠᱚᱨᱮ, ᱦᱮᱸ, ᱵᱚᱱ ᱜᱚᱲᱚ ᱜᱚᱯᱚᱲᱚᱜᱼᱟ, ᱛᱟᱦᱚᱞᱮ ᱛᱚ ᱱᱚᱝᱠᱟ ᱱᱟᱦᱟᱪᱟᱨ ᱦᱩᱭ ᱠᱟᱱᱟ, ᱡᱟᱦᱟᱸ ᱫᱚ ᱱᱟᱦᱟᱪᱟᱨ ᱦᱩᱭᱩᱜ ᱠᱟᱱᱟ᱾ ᱱᱤᱭᱟᱹ ᱞᱮᱠᱟᱱᱟᱜ ᱟᱨᱚ ᱟᱭᱢᱟ ᱩᱫᱟᱦᱚᱨᱚᱱ ᱢᱮᱱᱟᱜᱼᱟ, ᱟᱹᱰᱤ ᱟᱭᱢᱟ ᱨᱮ ᱞᱟᱹᱲᱦᱟᱹᱭ ᱠᱟᱱᱟ ᱵᱚᱱ᱾ ᱛᱚ ᱚᱱᱟ ᱯᱚᱨᱮ ᱱᱩᱠᱩ ᱡᱚᱠᱷᱚᱱ ᱞᱟᱹᱭ ᱦᱩᱭᱱᱟ, ᱢᱟᱱᱮ FIR ᱦᱩᱭᱩᱜᱼᱟ, FIR ᱨᱮᱦᱚᱸ ᱵᱟᱠᱚ ᱨᱟᱹᱡᱤᱜ ᱠᱟᱱ, ᱵᱟᱠᱚ ᱞᱟᱹᱞᱟᱹᱭ ᱠᱟᱱᱟ, ᱜᱷᱚᱴᱚᱱᱟ ᱠᱚ ᱱᱚᱝᱠᱟᱱᱟᱜ᱾ ᱱᱚᱣᱟ ᱨᱮ ᱪᱮᱫ ᱨᱮ ᱪᱤᱠᱟᱹᱭᱮᱱᱟ ᱵᱟᱝ ᱵᱩᱡᱷᱟᱹᱜ ᱠᱟᱱᱟ, ᱢᱚᱦᱚᱞ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱚᱠᱟ ᱠᱷᱚᱱᱟᱜ ᱪᱮᱫ ᱞᱮᱠᱟ ᱦᱩᱭᱩᱜ ᱠᱟᱱᱟ, ᱪᱮᱫ ᱨᱮᱭᱟᱜ ᱪᱟᱯ, ᱚᱠᱚᱭᱟᱜ ᱪᱟᱯ᱾ ᱱᱚᱜᱼᱚ ᱱᱚᱝᱠᱟ ᱛᱩᱱᱠᱷᱤ ᱛᱚᱞᱟᱥ ᱦᱟᱛᱟᱣ ᱦᱟᱛᱟᱣ ᱛᱮ ᱢᱚᱦᱚᱞ ᱜᱮ ᱞᱟᱹᱭ ᱠᱮᱫᱟ, ᱵᱟᱝ, ᱱᱚᱣᱟ ᱫᱚ ᱠᱚᱨᱟᱣ ᱦᱩᱭᱩᱜᱼᱟ᱾ ᱯᱩᱞᱤᱥ ᱯᱨᱚᱥᱟᱥᱚᱱ ᱟᱛᱮ ᱱᱩᱠᱩ ᱯᱳᱭᱞᱳ ᱱᱟᱦᱟᱜ ᱟᱠᱚ ᱵᱟᱹᱦᱩ FIR ᱠᱚᱨᱟᱣ ᱠᱮᱜᱼᱟᱭ᱾ ᱟᱪᱪᱷᱟ᱾ ᱠᱚᱨᱟᱣ ᱠᱟᱛᱮ ᱛᱟᱨᱯᱚᱨᱮ ᱱᱟᱦᱟᱜ ᱚᱱᱠᱟ ᱜᱮ ᱛᱷᱟᱱᱟ ᱨᱮ IC ᱥᱟᱦᱮᱵ ᱥᱟᱶ ᱜᱟᱞᱢᱟᱨᱟᱣ ᱦᱩᱭᱱᱟ᱾ ᱟᱪᱪᱷᱟ᱾ ᱟᱨ ᱡᱮᱦᱮᱛᱩ ᱱᱟᱦᱟᱪᱟᱨ ᱦᱩᱭ ᱠᱟᱱᱟ, ᱡᱮᱦᱮᱛᱩ ᱜᱷᱚᱴᱚᱱᱟ ᱟᱵᱚ ᱛᱚᱨᱚᱯ ᱠᱷᱚᱱᱟᱜ ᱡᱟᱦᱟᱸ ᱢᱚᱦᱚᱞ ᱠᱷᱚᱱᱟᱜ IC ᱥᱟᱦᱮᱵ ᱞᱟᱹᱭ ᱦᱩᱭᱱᱟ, ᱤᱢᱤᱰᱤᱭᱮᱴ ᱱᱚᱣᱟ ᱢᱤᱫᱴᱮᱡ ᱥᱴᱮᱯ ᱦᱟᱛᱟᱣ ᱢᱮ, ᱵᱟᱢ ᱦᱟᱛᱟᱣ ᱠᱷᱟᱱ ᱠᱤᱱᱛᱩ ᱢᱤᱫᱴᱮᱡ ᱫᱤᱨᱜᱷᱚᱛᱚᱢᱚ ᱢᱤᱫᱴᱮᱡ ᱟᱱᱫᱳᱞᱚᱱ ᱦᱩᱭᱩᱜᱼᱟ, ᱚᱱᱟ ᱨᱮᱫᱚ ᱫᱟᱭ ᱠᱤᱱᱛᱩ ᱟᱢᱮᱢ ᱛᱟᱦᱮᱱᱟ᱾ ᱟᱪᱪᱷᱟ᱾ IC ᱥᱟᱦᱮᱵ ᱫᱚ ᱠᱟᱛᱷᱟ ᱛᱚᱛᱠᱷᱚᱱᱟᱛ ᱜᱮ ᱧᱤᱫᱟᱹ ᱪᱟᱞᱟᱣ ᱠᱟᱛᱮ SDPO ᱥᱟᱦᱮᱵ ᱱᱤᱡᱮ ᱪᱟᱞᱟᱣ ᱠᱟᱛᱮ ᱛᱩᱱᱠᱷᱤ ᱛᱚᱞᱟᱥ ᱢᱟᱫᱽᱫᱷᱚᱢ ᱛᱮ ᱡᱟᱦᱟᱸ ᱠᱷᱚᱱ ᱜᱮ ᱢᱤᱫ ᱦᱚᱲᱮ ᱛᱩᱞᱟᱹᱣ ᱠᱟᱫᱮᱭᱟ, ᱧᱩᱛᱩᱢ ᱡᱟᱦᱟᱸ ᱠᱷᱚᱱ ᱜᱮ ᱧᱟᱢ ᱠᱟᱛᱮ ᱛᱩᱞᱟᱹᱣ ᱠᱟᱫᱮᱭᱟᱭ ᱮᱵᱚᱝ ᱩᱱᱤ ᱫᱚ ᱮᱠᱷᱚᱱᱳ ᱦᱟᱡᱚᱛ ᱨᱮᱜᱮ ᱢᱮᱱᱟᱭᱟ᱾ ᱟᱫᱚ ᱱᱚᱣᱟ ᱠᱚ ᱠᱟᱛᱷᱟ ᱫᱚ ᱱᱟᱦᱟᱜ ᱯᱚᱨᱤᱠᱠᱷᱟ ᱱᱤᱨᱤᱠᱠᱷᱟ ᱨᱮᱭᱟᱜ ᱵᱮᱯᱟᱨ ᱢᱮᱱᱟᱜᱼᱟ᱾ ᱟᱨ ᱱᱚᱣᱟ ᱫᱚ ᱤᱱᱵᱷᱮᱥᱴᱤᱜᱮᱥᱚᱱ ᱥᱮ ᱛᱚᱫᱚᱱᱛᱚ ᱪᱟᱞᱟᱜ ᱠᱟᱱᱟ᱾ ᱛᱚ ᱱᱚᱣᱟ ᱵᱮᱜᱚᱨ ᱵᱮᱥᱤ ᱫᱚ ᱠᱟᱛᱷᱟ ᱫᱚ ᱵᱟᱹᱧ ᱞᱟᱹᱭᱟ᱾ ᱛᱚᱫᱚᱱᱛᱚ ᱡᱟᱦᱟᱸ ᱪᱟᱞᱟᱜ ᱠᱟᱱᱟ, ᱛᱚᱫᱚᱱᱛᱚ ᱦᱩᱭ ᱦᱚᱪᱚᱱᱤᱡ᱾ ᱱᱚᱰᱮ ᱟᱞᱮ ᱞᱮ ᱢᱚᱦᱚᱞ ᱠᱷᱚᱱᱟᱜ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ IC ᱥᱟᱶ ᱫᱩᱲᱩᱵ ᱠᱟᱛᱮ ᱥᱮ ᱛᱷᱟᱱᱟ ᱨᱮ ᱱᱚᱝᱠᱟ ᱜᱮ ᱞᱟᱹᱭ ᱦᱩᱭ ᱠᱟᱱᱟ, ᱞᱟᱹᱭ ᱠᱟᱫᱟᱞᱮ ᱡᱮ ᱮᱯᱞᱤᱠᱮᱥᱚᱱ ᱮᱢ ᱦᱩᱭᱩᱜ ᱠᱟᱱᱟ, ᱦᱩᱭ ᱠᱟᱱᱟ ᱡᱮ ᱟᱢ ᱡᱩᱫᱤ ᱥᱚᱴᱷᱤᱠ ᱛᱚᱫᱚᱱᱛᱚ ᱵᱟᱢ ᱦᱟᱛᱟᱣᱟ, ᱥᱚᱴᱷᱤᱠ ᱡᱟᱦᱟᱸᱭ ᱫᱳᱥᱤ ᱥᱮ ᱡᱟᱦᱟᱸᱭ ᱩᱱᱠᱩ ᱡᱩᱫᱤ ᱵᱟᱢ ᱵᱤᱪᱟᱹᱨᱟ, ᱵᱟᱢ ᱟᱪᱟᱨ ᱵᱤᱪᱟᱹᱨ ᱵᱟᱢ ᱥᱟᱵ ᱠᱚᱣᱟ, ᱵᱟᱢ ᱥᱟᱹᱥᱛᱤ ᱠᱚᱣᱟ, ᱛᱟᱦᱚᱞᱮ ᱠᱤᱱᱛᱩ ᱟᱞᱮ ᱫᱚ ᱵᱨᱤᱦᱚᱛᱛᱚᱢ ᱟᱱᱫᱳᱞᱚᱱ ᱨᱮᱞᱮ ᱪᱟᱞᱟᱜᱼᱟ᱾ ᱱᱤᱭᱟᱹ ᱠᱟᱛᱷᱟ ᱞᱟᱹᱭ ᱦᱩᱭ ᱠᱟᱱᱟ᱾ ᱟᱪᱪᱷᱟ᱾ ᱟᱨ ᱚᱱᱠᱟ ᱞᱮᱠᱟᱜᱮ ᱱᱟᱦᱟᱜ ᱛᱚᱫᱚᱱᱛᱚ ᱪᱟᱞᱟᱜ ᱠᱟᱱᱟ, ᱱᱤᱭᱟᱹ ᱜᱮ ᱠᱟᱛᱷᱟ ᱫᱚ ᱟᱨᱠᱤ᱾ ᱟᱪᱪᱷᱟ, ᱟᱵᱚ ᱛᱟᱦᱚᱞᱮ ᱱᱤᱛᱚᱝ ᱯᱚᱨᱡᱟᱭ ᱨᱮ ᱡᱟᱦᱟᱸᱭ ᱛᱤᱨᱞᱟᱹ ᱪᱮᱛᱟᱱ ᱨᱮ ᱚᱛᱛᱟᱪᱟᱨ ᱦᱩᱭ ᱠᱟᱱᱟ, ᱱᱟᱦᱟᱪᱟᱨ ᱦᱩᱭ ᱠᱟᱱᱟ, ᱱᱤᱛ ᱚᱠᱟ ᱚᱵᱚᱥᱛᱷᱟ ᱨᱮ ᱢᱮᱱᱟᱭᱟ ᱟᱨ ᱚᱠᱟ ᱚᱵᱚᱥᱛᱷᱟ ᱨᱮ ᱱᱤᱛᱚᱝ ᱫᱚ ᱢᱮᱱᱟᱭᱟ? ᱟᱫᱚ ᱱᱚᱣᱟ ᱫᱚ ᱱᱟᱦᱟᱜ ᱦᱚᱥᱯᱤᱴᱟᱞ ᱨᱮᱜᱮ ᱢᱮᱱᱟᱭᱟ᱾ ᱦᱚᱥᱯᱤᱴᱟᱞ ᱨᱮ ᱠᱷᱩᱵ ᱵᱟᱲᱟᱵᱟᱲᱤ ᱚᱵᱚᱥᱛᱷᱟ ᱜᱮ ᱢᱮᱱᱟᱭᱟ᱾ ᱧᱮᱞᱚᱜ ᱠᱟᱱᱟ ᱡᱮ ICU ᱨᱮ ᱢᱮᱱᱟᱭᱟ, ᱟᱸᱡᱚᱢ ᱠᱮᱜᱼᱟ ᱞᱮ, ᱧᱮᱞ ᱦᱚᱸ ᱧᱮᱞ ᱦᱩᱭ ᱠᱟᱱᱟ, ᱩᱱᱤ ᱜᱮᱭᱟᱱ ᱦᱟᱨᱟ ᱨᱮᱜᱮ ᱢᱮᱱᱟᱭᱟ ᱟᱨᱠᱤ᱾ ᱱᱚᱝᱠᱟ ᱧᱮᱞᱚᱜᱼᱟ, ᱟᱸᱡᱚᱢ, ᱢᱟᱱᱮ ᱤᱭᱟᱹ ᱠᱟᱱᱟ, ᱠᱤᱪᱷᱩᱴᱟ ᱥᱩᱥᱛᱷᱚ, ᱰᱮᱵᱷᱞᱚᱯ ᱦᱚᱭᱛᱳ ᱦᱩᱭᱩᱜ ᱠᱟᱱᱟ, ᱱᱤᱝᱠᱟᱹᱱᱟᱜ ᱞᱟᱹᱭ ᱫᱟᱠᱚ ᱰᱟᱠᱛᱟᱨ ᱠᱚ᱾ ᱟᱪᱪᱷᱟ᱾ ᱟᱪᱪᱷᱟ, ᱟᱨ ᱢᱤᱫᱴᱮᱱ ᱠᱟᱛᱷᱟ, ᱱᱚᱰᱮ ᱡᱟᱦᱟᱸ ᱞᱟᱹᱭ ᱫᱟᱵᱚᱱ 8 ᱛᱟᱹᱨᱤᱠᱷ, ᱡᱟᱦᱟᱸ ᱫᱚ 8/7/2025 ᱨᱮ ᱜᱷᱚᱴᱚᱱᱟ ᱜᱷᱚᱴᱟᱣ ᱠᱟᱱᱟ, 2 ᱫᱤᱱ ᱯᱟᱨᱚᱢ ᱠᱟᱛᱮ 10 ᱛᱟᱹᱨᱤᱠᱷ ᱨᱮ ᱱᱚᱝᱠᱟ ᱠᱟᱛᱷᱟ ᱥᱟᱢᱟᱝ ᱨᱮ ᱨᱟᱠᱟᱵ, ᱱᱚᱝᱠᱟ ᱪᱮᱫᱟᱜ ᱵᱚᱱ ᱪᱩᱠᱚᱭᱮᱫᱟ? ᱥᱚᱢᱟᱡᱽ ᱨᱮ ᱱᱚᱝᱠᱟ ᱧᱩᱛᱟᱹᱛ ᱨᱮ ᱢᱮᱱᱟᱜ ᱵᱚᱱᱟ ᱡᱮ ᱢᱤᱫᱴᱮᱱ ᱜᱷᱚᱴᱚᱱᱟ ᱜᱷᱚᱴᱟᱣ ᱠᱟᱱᱟ ᱥᱮ ᱚᱛᱛᱟᱪᱟᱨ ᱦᱩᱭ ᱠᱟᱱᱟ, ᱱᱚᱝᱠᱟᱱᱟᱜ ᱠᱟᱛᱷᱟ ᱥᱟᱢᱟᱝ ᱨᱮ ᱟᱹᱜᱩ ᱠᱚᱨᱛᱮ ᱫᱮᱨᱤᱜ ᱠᱟᱱᱟ ᱪᱮᱫᱟᱜ? ᱱᱚᱜᱼᱚ ᱱᱤᱭᱟᱹ ᱠᱟᱛᱷᱟ ᱪᱮᱫ ᱮᱢ ᱢᱮᱱᱫᱟ ᱯᱟᱨᱜᱟᱱᱟ ᱢᱚᱦᱚᱞ ᱵᱟᱵᱟ, ᱯᱟᱨᱜᱟᱱᱟ ᱵᱟᱵᱟ ᱢᱮᱱ, ᱪᱮᱫ ᱮᱢ ᱢᱮᱱᱫᱟ ᱠᱷᱟᱡ ᱱᱤᱭᱟᱹ ᱤᱫᱤ ᱠᱟᱛᱮ ᱠᱷᱟᱡ? ᱱᱚᱣᱟ ᱫᱚ ᱱᱟᱦᱟᱜ ᱯᱟᱨᱜᱟᱱᱟ ᱢᱚᱦᱚᱞ ᱫᱚ ᱪᱮᱫ, ᱱᱚᱣᱟ ᱫᱚ ᱟᱛᱳ ᱢᱟᱹᱡᱷᱤ ᱟᱹᱨᱤ ᱥᱤᱥᱴᱮᱢ ᱛᱚ, ᱟᱵᱚᱣᱟᱜ ᱢᱟᱹᱡᱷᱤ ᱠᱚᱣᱟᱜ ᱡᱟᱦᱟᱸ ᱠᱟᱛᱷᱟ ᱢᱟᱹᱡᱷᱤ ᱠᱚ ᱧᱮᱞ ᱫᱚᱨᱠᱟᱨ ᱛᱟᱠᱚᱣᱟ᱾ ᱛᱚ ᱱᱚᱰᱮ ᱵᱟᱹᱧ ᱵᱟᱲᱟᱭᱟ, ᱱᱩᱠᱩ ᱱᱟᱦᱟᱪᱟᱨ ᱢᱟᱹᱱᱢᱤ ᱡᱟᱦᱟᱸ ᱨᱮᱸᱜᱮᱡ ᱱᱟᱦᱟᱪᱟᱨ, ᱨᱮᱸᱜᱮᱡ ᱱᱟᱪᱟᱨ ᱡᱟᱦᱟᱸ ᱫᱚ ᱠᱟᱹᱢᱤ ᱠᱟᱹᱥᱱᱤ ᱠᱟᱛᱮ ᱠᱚ ᱡᱚᱢᱟ, ᱵᱟᱝᱵᱚᱱ ᱵᱟᱲᱟᱭᱟ᱾ ᱚᱱᱟᱜᱮ ᱤᱧ ᱦᱚᱧ ᱦᱟᱦᱟᱲᱟᱜ ᱠᱟᱱᱟ, ᱩᱱᱠᱩᱣᱟᱜ ᱠᱟᱛᱷᱟ ᱠᱚ ᱟᱵᱚ ᱵᱚᱱ ᱛᱩᱱᱠᱷᱤ ᱛᱚᱞᱟᱥ ᱵᱚᱱ ᱦᱟᱛᱟᱣ ᱮᱫᱟ ᱥᱮ ᱵᱟᱵᱚᱱ ᱦᱟᱛᱟᱣ ᱮᱫᱟ, ᱥᱮ ᱱᱚᱝᱠᱟᱱᱟᱜ ᱩᱱᱠᱩᱣᱟᱜ ᱜᱮ ᱡᱳᱜᱟᱡᱳᱜᱽ ᱵᱟᱹᱱᱩᱜᱼᱟ, ᱚᱠᱟ ᱴᱷᱮᱡ ᱮᱴᱠᱮᱴᱚᱬᱮᱜ ᱠᱟᱱᱟ, ᱱᱚᱣᱟ ᱜᱮ ᱟᱞᱮ ᱦᱚᱸ ᱛᱩᱱᱠᱷᱤ ᱛᱚᱞᱟᱥ ᱫᱟᱞᱮ ᱡᱮ ᱢᱟᱹᱡᱷᱤ ᱵᱟᱵᱟ ᱠᱚᱞᱮ ᱢᱮᱛᱟ ᱠᱚ ᱠᱟᱱᱟ, ᱪᱮᱫᱟᱜ ᱱᱚᱣᱟ ᱫᱚ ᱱᱚᱝᱠᱟᱭᱮᱱᱟ? ᱟᱨ ᱪᱮᱫᱟᱜ ᱠᱷᱚᱵᱚᱨ ᱠᱚ ᱵᱟᱝ ᱵᱚᱱ ᱞᱟᱹᱭ ᱮᱫᱟ ᱥᱮ ᱵᱟᱯᱮ ᱦᱟᱛᱟᱣ ᱮᱫᱟ ᱡᱮ ᱱᱚᱣᱟ ᱫᱚ ᱟᱯᱮᱭᱟᱜ ᱜᱷᱚᱴᱚᱱᱟ ᱠᱟᱱ ᱜᱮᱭᱟ, ᱟᱯᱮᱭᱤᱡ ᱠᱟᱱ ᱜᱮᱭᱟ ᱛᱤᱨᱞᱟᱹ ᱦᱚᱸ? ᱟᱨ ᱱᱚᱣᱟ ᱫᱚ ᱪᱮᱫᱟᱜ ᱵᱟᱯᱮ ᱛᱩᱱᱠᱷᱤ ᱛᱚᱞᱟᱥ ᱠᱟᱛᱮ ᱥᱚᱴᱷᱤᱠ ᱠᱟᱛᱷᱟ ᱥᱮ ᱱᱚᱰᱮ ᱟᱯᱮ ᱪᱮᱫᱟᱜ ᱵᱟᱯᱮ ᱟᱪᱟᱨ ᱵᱤᱪᱟᱹᱨᱟᱜ ᱠᱟᱱᱟ? ᱟᱪᱪᱷᱟ, ᱟᱪᱪᱷᱟ᱾ ᱱᱤᱭᱟᱹ ᱠᱚᱫᱚ ᱞᱟᱹᱭ ᱦᱩᱭ ᱠᱟᱱᱟ᱾ ᱟᱪᱪᱷᱟ, ᱱᱤᱭᱟᱹ ᱫᱚ ᱢᱤᱫᱴᱮᱱ ᱠᱟᱛᱷᱟᱧ ᱠᱩᱞᱤ ᱥᱚᱸᱜᱮ ᱢᱮᱭᱟ, ᱡᱟᱦᱟᱸ ᱚᱛᱛᱟᱪᱟᱨ ᱦᱩᱭ ᱠᱟᱱᱟ, ᱡᱟᱦᱟᱸᱭ ᱚᱛᱛᱟᱪᱟᱨ ᱠᱟᱜᱼᱟᱭ, ᱱᱩᱭ ᱫᱚ ᱚᱠᱚᱭ, ᱢᱟᱱᱮ ᱪᱷᱟᱹᱛᱤᱠ ᱥᱮ ᱥᱟᱱᱛᱟᱲ ᱠᱚ ᱢᱩᱫᱽᱨᱮ ᱪᱮᱫ ᱞᱮᱠᱟ ᱟᱭ ᱩᱢᱟᱹᱱᱚᱜ ᱠᱟᱱ ᱛᱟᱯᱮᱭᱟ, ᱪᱮᱫ ᱞᱮᱠᱟ ᱵᱟᱰᱟᱭ ᱛᱟᱯᱮ ᱠᱷᱟᱡ? ᱚᱱᱟ ᱫᱚ ᱱᱟᱦᱟᱜ ᱛᱚᱫᱚᱱᱛᱚ ᱥᱟᱯᱮᱠᱠᱷᱚ, ᱚᱱᱟ ᱫᱚ ᱛᱚᱫᱚᱱᱛᱚ ᱪᱟᱞᱟᱜ ᱠᱟᱱᱟ, ᱚᱱᱟ ᱫᱚ ᱤᱧ ᱫᱚ ᱵᱟᱹᱧ ᱞᱟᱹᱭ ᱛᱟᱵᱚᱱᱟ᱾ ᱠᱟᱨᱚᱱ ᱛᱚᱫᱚᱱᱛᱚ ᱪᱟᱞᱟᱜ ᱠᱟᱱᱟ, ᱛᱚᱫᱚᱱᱛᱚ ᱠᱟᱛᱮ ᱚᱱᱟ ᱫᱚ ᱥᱚᱴᱷᱤᱠ ᱱᱟᱦᱟᱪᱟᱨ ᱦᱩᱭ ᱠᱟᱱᱟ ᱥᱮ ᱵᱟᱝ ᱦᱩᱭ ᱠᱟᱱᱟ, ᱚᱠᱚᱭᱮ ᱠᱚᱨᱟᱣ ᱠᱟᱜᱼᱟ ᱵᱟᱝ ᱠᱚᱨᱟᱣ ᱠᱟᱜᱼᱟ, ᱛᱚᱫᱚᱱᱛᱚ ᱠᱟᱛᱮ ᱩᱱᱠᱩ ᱡᱟᱦᱟᱸᱭ ᱠᱚ ᱛᱚᱫᱚᱱᱛᱚᱭᱮᱫᱟ ᱩᱱᱠᱩ ᱜᱮᱠᱚ ᱞᱟᱹᱭ ᱛᱟᱵᱚᱱᱟ ᱚᱱᱟ ᱫᱚ᱾ ᱵᱟᱝ, ᱱᱤᱭᱟᱹ ᱫᱚ ᱴᱷᱤᱠ ᱜᱮᱭᱟ, ᱮᱠᱫᱚᱢ ᱱᱤᱭᱟᱹ ᱛᱚᱫᱚᱱᱛᱚ ᱥᱟᱯᱮᱠᱠᱷᱚ ᱵᱮᱯᱟᱨ ᱠᱟᱱᱟ, ᱚᱠᱚᱭ ᱦᱚᱸ ᱩᱱᱤᱭᱟᱜ ᱟᱭᱟᱜ ᱵᱮᱠᱛᱤᱜᱚᱛᱚ ᱢᱚᱛ ᱵᱟᱭ ᱯᱨᱚᱠᱟᱥ ᱫᱟᱲᱮᱭᱟᱜᱼᱟ, ᱡᱮᱦᱮᱛᱩ ᱢᱤᱫᱴᱮᱱ ᱨᱮᱯ ᱥᱮ ᱫᱷᱚᱨᱥᱚᱱ ᱞᱮᱠᱟᱱᱟᱜ ᱜᱷᱚᱴᱚᱱᱟ ᱜᱷᱚᱴᱟᱣ ᱠᱟᱱᱟ, ᱚᱱᱟ ᱪᱮᱛᱟᱱ ᱨᱮ᱾ ᱱᱚᱣᱟ ᱫᱚ ᱮᱠᱫᱚᱢ ᱪᱮᱫ ᱤᱧ ᱞᱟᱹᱭᱟ, ᱥᱳᱥᱟᱞ ᱢᱤᱰᱤᱭᱟ ᱟᱵᱚᱣᱟᱜ ᱥᱟᱶᱛᱟ ᱨᱮᱭᱟᱜ ᱢᱤᱫᱴᱮᱡ ᱯᱨᱚᱪᱟᱨ ᱢᱟᱫᱽᱫᱷᱚᱢ᱾ ᱟᱫᱚ ᱚᱠᱚᱭ ᱚᱠᱚᱭ ᱪᱮᱫᱠᱟ ᱠᱚ ᱯᱨᱚᱪᱟᱨᱮᱜᱼᱟ, ᱱᱚᱣᱟ ᱫᱚ ᱴᱷᱤᱠ ᱫᱚ ᱪᱮᱫ, ᱟᱞᱮ ᱫᱚᱞᱮ ᱞᱟᱹᱭᱫᱟ ᱡᱮ ᱡᱟᱦᱟᱸ ᱜᱷᱚᱴᱚᱱ ᱠᱟᱱᱟ, ᱡᱟᱦᱟᱸ ᱠᱚ ᱮᱠᱪᱩᱭᱮᱞᱤ ᱵᱟᱰᱟᱭ ᱠᱟᱛᱮ, ᱱᱚᱜᱼᱚᱭ ᱟᱢ ᱡᱮᱢᱚᱱ ᱡᱟᱦᱟᱸ ᱵᱟᱭᱤᱴ ᱮᱢ ᱦᱟᱛᱟᱣᱮᱜᱼᱟ, ᱥᱚᱨᱟᱥᱚᱨᱤ ᱤᱧ ᱥᱚᱸᱜᱮ ᱤᱭᱟᱹ ᱠᱟᱛᱮ ᱥᱚᱴᱷᱤᱠ ᱱᱚᱣᱟ ᱧᱮᱞ ᱠᱟᱛᱮ ᱡᱟᱦᱟᱸ ᱫᱚᱧ ᱞᱟᱹᱭᱫᱟ, ᱱᱚᱣᱟ ᱜᱮ ᱱᱤᱥᱪᱚᱭᱮᱢ ᱟᱲᱟᱜᱟ᱾ ᱟᱨ ᱱᱚᱣᱟ ᱵᱟᱝ ᱠᱟᱛᱮ ᱡᱩᱫᱤ ᱨᱚᱝ ᱠᱟᱛᱮᱢ ᱟᱲᱟᱜᱟ, ᱛᱟᱦᱚᱞᱮ ᱠᱷᱟᱱ ᱛᱚ ᱵᱟᱹᱲᱤᱡ ᱪᱟᱞᱟᱜᱼᱟ᱾ ᱚᱱᱠᱟᱜᱮ ᱡᱟᱦᱟᱸ ᱠᱚ ᱢᱤᱰᱤᱭᱟ ᱠᱚ ᱡᱟᱦᱟᱱᱟᱜ ᱜᱷᱚᱴᱚᱱᱟ ᱜᱷᱚᱴᱟᱜ ᱠᱟᱱᱟ, ᱚᱱᱟ ᱪᱮᱛᱟᱱ ᱨᱮ ᱧᱮᱞ ᱵᱟᱝ ᱧᱮᱞ ᱠᱟᱛᱮ, ᱚᱠᱚᱭ ᱧᱮᱞ ᱵᱟᱭ ᱧᱮᱞᱟ, ᱚᱲᱟᱜ ᱠᱷᱚᱱᱟᱜ ᱡᱩᱫᱤ ᱟᱯᱮ ᱯᱮ ᱢᱟᱱᱮ ᱱᱚᱝᱠᱟ, ᱢᱟᱱᱮ ᱵᱟᱠᱷᱮᱲ ᱠᱟᱛᱮ ᱯᱮ ᱞᱟᱹᱭᱟ ᱦᱟᱱᱟ ᱱᱚᱣᱟ, ᱥᱟᱶᱛᱟ ᱪᱮᱛᱟᱱ ᱨᱮ ᱯᱟᱨᱜᱟᱱᱟ ᱠᱚ, ᱡᱟᱦᱟᱸᱭ ᱫᱚ ᱢᱟᱹᱡᱷᱤ ᱠᱚ, ᱯᱟᱨᱜᱟᱱᱟ ᱠᱚ ᱡᱩᱫᱤ ᱱᱚᱝᱠᱟ ᱟᱹᱛᱷᱟᱹᱲᱤᱭᱟᱹ ᱦᱟᱱᱟ ᱱᱚᱣᱟ ᱡᱩᱫᱤ ᱞᱟᱹᱭᱟᱢ, ᱱᱚᱣᱟ ᱫᱚ ᱵᱟᱝ ᱴᱷᱤᱠᱟ᱾ ᱟᱨ ᱢᱤᱫᱴᱮᱡ ᱠᱟᱛᱷᱟ ᱦᱩᱭᱩᱜ ᱠᱟᱱᱟ, ᱟᱢ ᱦᱚᱸ ᱛᱚ ᱢᱤᱫᱴᱮᱡ ᱥᱟᱶᱛᱟ ᱨᱤᱱᱤᱡ ᱠᱟᱱᱟᱢ, ᱡᱟᱦᱟᱸ ᱫᱚ ᱟᱢ ᱫᱚ ᱱᱚᱜᱼᱚᱭ ᱵᱷᱤᱰᱤᱭᱳ ᱠᱚᱢ ᱟᱲᱟᱜᱮᱫ ᱥᱮ ᱱᱚᱣᱟᱢ ᱨᱚᱲᱮᱫ, ᱟᱢ ᱦᱚᱸ ᱠᱟᱱᱟᱢ ᱥᱟᱶᱛᱟ ᱪᱮᱛᱟᱱ ᱨᱮᱢ ᱨᱚᱲ ᱠᱟᱱᱟ, ᱥᱟᱶᱛᱟ ᱠᱟᱱᱟᱢ, ᱥᱟᱶᱛᱟ ᱨᱮᱱ ᱠᱟᱱᱟᱢ, ᱥᱟᱶᱛᱟᱞ ᱠᱟᱱᱟᱢ, ᱟᱹᱫᱤᱵᱟᱹᱥᱤ ᱠᱟᱱᱟᱢ᱾ ᱟᱢ ᱚᱱᱠᱟ ᱞᱮᱠᱟᱛᱮ ᱥᱟᱶᱛᱟ ᱪᱮᱛᱟᱱ ᱨᱮ ᱟᱢᱟᱜ ᱨᱟᱹᱲ, ᱟᱢᱟᱜ ᱵᱷᱟᱥᱟ, ᱟᱢᱟᱜ ᱡᱟᱦᱟᱸ ᱤᱭᱟᱹ, ᱚᱱᱟ ᱪᱮᱫ ᱠᱟ ᱞᱮᱠᱟᱢ ᱨᱚᱲᱟ, ᱚᱱᱟ ᱫᱚ ᱟᱢᱟᱜ ᱜᱩᱰᱣᱤᱞ, ᱟᱢᱟᱜ ᱤᱭᱟᱹ, ᱚᱱᱟ ᱫᱚ ᱟᱢᱟᱜ ᱠᱟᱱ ᱜᱮᱭᱟ᱾ ᱠᱤᱱᱛᱩ ᱛᱟᱨ ᱢᱚᱫᱽᱫᱷᱮ ᱨᱮᱜᱮ ᱥᱟᱶᱛᱟ ᱨᱮ ᱮᱯᱷᱮᱠᱴ ᱦᱩᱭᱩᱜᱼᱟ, ᱱᱚᱝᱠᱟᱱᱟᱜ ᱫᱚ ᱵᱟᱵᱚᱱ ᱨᱚᱲ ᱞᱮᱠᱷᱟᱱ ᱜᱮ ᱱᱟᱯᱟᱭᱟ᱾ ᱴᱷᱤᱠ᱾ ᱯᱚᱨᱤᱵᱮᱥ ᱫᱩᱥᱚᱱᱟ ᱱᱚᱝᱠᱟᱱᱟᱜ ᱫᱚ ᱵᱟᱵᱚᱱ ᱨᱚᱲ ᱞᱮᱠᱷᱟᱱ ᱜᱮ ᱵᱷᱟᱜᱮᱭᱟ, ᱱᱟᱯᱟᱭᱟ᱾ ᱱᱤᱛᱚᱜ ᱠᱚ ᱯᱚ ᱯᱚᱝᱲᱟ ᱠᱚ ᱱᱚᱣᱟ ᱱᱤᱛᱚᱜ ᱫᱚ ᱦᱟᱛᱮ ᱦᱟᱛᱮ ᱢᱳᱵᱟᱭᱤᱞ ᱢᱮᱱᱟᱜᱼᱟ ᱟᱨ ᱡᱚᱛᱚ ᱜᱮ ᱯᱷᱮᱥᱵᱩᱠ ᱥᱮ ᱱᱚᱝᱠᱟᱱᱟᱜ ᱵᱷᱤᱰᱤᱭᱳ ᱠᱚ ᱥᱮ ᱱᱚᱝᱠᱟᱱᱟᱜ ᱡᱟᱦᱟᱸ ᱚᱱᱞᱟᱭᱤᱱ ᱟᱯᱰᱮᱴ ᱡᱚᱛᱚ ᱜᱮᱠᱚ ᱧᱮᱞ ᱮᱫᱟ᱾ ᱚᱱᱟ ᱨᱮᱫᱚ ᱱᱚᱝᱠᱟᱱᱟᱜ ᱫᱚ ᱫᱟᱭᱟ ᱠᱟᱛᱮ ᱟᱞᱚᱯᱮ ᱟᱲᱟᱜ ᱛᱟᱵᱚᱱᱟ, ᱡᱟᱦᱟᱸ ᱫᱚ ᱯᱚ ᱯᱚᱝᱲᱟ ᱠᱚ ᱡᱟᱦᱟᱱᱟᱜ ᱟᱵᱚᱣᱟᱜ ᱥᱟᱶᱛᱟ ᱥᱚᱢᱟᱡᱽ ᱥᱮ ᱱᱚᱣᱟ ᱯᱚᱨᱤᱵᱮᱥ ᱡᱟᱦᱟᱸ ᱱᱚᱥᱴᱚ ᱥᱮᱫ ᱪᱟᱞᱟᱜᱼᱟ, ᱱᱚᱝᱠᱟᱱᱟᱜ ᱫᱚ ᱟᱞᱚᱯᱮ ᱟᱲᱟᱜᱟ ᱫᱟᱭᱟ ᱠᱟᱛᱮ᱾ ᱱᱤᱭᱟᱹ ᱜᱮ ᱟᱯᱮ ᱴᱷᱮᱱ ᱫᱚ ᱚᱱᱩᱨᱳᱫᱷ ᱤᱧ ᱫᱚᱦᱚᱭᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ, ᱟᱨ ᱡᱚᱦᱟᱨ ᱜᱮ ᱠᱷᱟᱡ᱾